ᱯᱚᱪᱷᱤᱢ ᱵᱟᱝᱞᱟ ᱯᱚᱱᱚᱛ ᱨᱮᱱᱟᱜ ᱠᱳᱞᱠᱟᱛᱟ ᱨᱮ ᱢᱮᱱᱟᱜ ᱵᱨᱤᱜᱮᱰ ᱰᱟᱹᱦᱤ ᱨᱮ ᱛᱮᱦᱮᱧ ᱥᱮᱸᱜᱮᱞ ᱚᱵᱷᱤᱭᱟᱱ ᱨᱤᱱᱤᱡ ᱢᱩᱠᱷᱤᱭᱟᱹ ᱢᱟᱱᱚᱛᱟᱱ ᱥᱟᱞᱠᱷᱟᱱ ᱢᱩᱨᱢᱩᱣᱟᱜ ᱰᱟᱠᱮ ᱛᱮ ᱱᱟᱜᱟᱢᱟᱱᱟᱜ ᱡᱚᱢᱮᱞᱟ ᱦᱩᱭ ᱥᱟᱹᱛ ᱮᱱᱟ᱾ ᱱᱟᱜᱟᱢᱟᱱᱟᱜ ᱫᱚ ᱱᱚᱣᱟ ᱠᱷᱟᱹᱛᱤᱨ ᱠᱳᱞᱠᱟᱛᱟ ᱱᱟᱜᱽᱨᱟᱦᱟ ᱛᱟᱞᱟᱨᱮ ᱵᱨᱤᱜᱮᱰ ᱞᱮᱠᱟᱱ ᱢᱟᱨᱟᱝ ᱰᱟᱹᱦᱤ ᱨᱮ ᱯᱟᱞᱮᱱ ᱱᱤᱛ ᱦᱟᱹᱵᱤᱡ ᱛᱮᱦᱚᱸ ᱚᱠᱚᱭ ᱟᱹᱫᱤᱵᱟᱹᱥᱤ ᱟᱹᱭᱩᱨᱤᱭᱟᱹ ᱵᱟᱝ ᱠᱚ ᱥᱟᱯᱲᱟᱣ ᱫᱟᱲᱮ ᱟᱠᱟᱣᱫᱟ᱾ ᱪᱚᱞᱚ ᱮᱱᱠᱷᱟᱱ ᱥᱟᱞᱠᱷᱟᱱ ᱢᱩᱨᱢᱩ ᱜᱚᱢᱠᱮ ᱚᱸᱰᱮ ᱪᱮᱫ ᱠᱚᱭ ᱜᱟᱞᱢᱟᱨᱟᱣ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱜᱚᱢᱠᱮ, 30 ᱡᱩᱱ 1855 ᱥᱟᱞ ᱨᱮ ᱥᱤᱫᱩ ᱢᱩᱨᱢᱩ, ᱠᱟᱹᱱᱦᱩ ᱢᱩᱨᱢᱩᱣᱟᱜ ᱟᱹᱱ ᱟᱹᱭᱩᱨ ᱛᱮ ᱦᱩᱞ ᱟᱨ ᱠᱤᱨᱤᱭᱟᱹ ᱦᱟᱛᱟᱣ, ᱟᱨ ᱛᱮᱦᱮᱧ ᱱᱚᱣᱟ 30 ᱡᱩᱱ 2023 ᱥᱟᱞ ᱨᱮ ᱟᱢᱟᱜ ᱟᱹᱭᱩᱨ ᱛᱮ ᱵᱤᱥᱥᱚ ᱥᱟᱨᱱᱟ ᱫᱷᱚᱨᱚᱢ ᱠᱳᱰ ᱡᱚᱱᱚᱥᱚᱵᱷᱟ ᱦᱩᱭᱱᱟ᱾ ᱱᱚᱣᱟ ᱨᱮ ᱪᱮᱫ ᱢᱮᱥᱮᱡᱽ ᱮᱢ ᱮᱢᱟᱜ ᱠᱚᱣᱟ ᱫᱤᱥᱚᱢ ᱦᱚᱲ? ᱵᱷᱟᱨᱚᱛ ᱫᱤᱥᱚᱢ ᱨᱤᱱ ᱟᱹᱫᱤᱵᱟᱹᱥᱤ ᱠᱚ ᱞᱟᱹᱜᱤᱫ ᱵᱷᱟᱨᱚᱛ ᱨᱮᱭᱟᱜ ᱥᱚᱝᱵᱤᱫᱷᱟᱱ ᱨᱮ ᱟᱹᱰᱤ ᱞᱮᱠᱟᱱᱟᱜ ᱡᱩᱲᱩ ᱫᱚ ᱚᱞ ᱢᱮᱱᱟᱜᱼᱟ, ᱢᱮᱱᱠᱷᱟᱱ ᱱᱤᱛ ᱦᱟᱹᱵᱤᱡ ᱟᱹᱫᱤᱵᱟᱹᱥᱤ ᱫᱚ ᱥᱟᱢᱟᱡᱤᱠ, ᱫᱷᱟᱨᱢᱤᱠ, ᱨᱟᱡᱽᱱᱤᱛᱤᱠ ᱜᱩᱞᱟᱢᱤ ᱠᱷᱚᱡ ᱟᱡᱟᱫᱤ ᱟᱹᱣᱨᱤ ᱠᱚ ᱧᱟᱢᱟ᱾ ᱛᱚ ᱡᱟᱦᱟᱸ ᱞᱮᱠᱟ ᱤᱝᱨᱮᱡᱽ ᱠᱚ ᱠᱷᱤᱞᱟᱯ ᱨᱮ ᱵᱤᱨ ᱵᱟᱱᱴᱟ ᱥᱤᱫᱩ ᱢᱩᱨᱢᱩᱣᱟᱜ ᱟᱹᱭᱩᱨ ᱛᱮ 30 ᱡᱩᱱ 1855 ᱥᱟᱞ ᱨᱮ ᱥᱟᱱᱛᱟᱞ ᱦᱩᱞ ᱦᱩᱭ ᱞᱮᱱᱟ, ᱛᱮᱦᱮᱧ ᱠᱳᱞᱠᱟᱛᱟ ᱨᱮᱭᱟᱜ ᱵᱨᱤᱜᱮᱰ ᱯᱮᱨᱮᱰ ᱢᱚᱭᱫᱟᱱ ᱨᱮ ᱟᱨᱦᱚᱸ ᱢᱤᱫᱴᱟᱝ ᱦᱩᱞ ᱨᱟᱠᱟᱵ ᱨᱮᱭᱟᱜ ᱥᱚᱯᱚᱛ ᱜᱨᱚᱦᱚᱱ ᱦᱩᱭᱮᱱᱟ᱾ ᱵᱤᱥᱥᱚ ᱥᱟᱨᱱᱟ ᱫᱷᱚᱨᱚᱢ ᱠᱳᱰ ᱡᱚᱱᱚᱥᱚᱵᱷᱟ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱩᱨᱩᱢᱩᱴᱩ ᱛᱮ ᱱᱚᱣᱟ ᱨᱮ ᱥᱟᱛ ᱨᱟᱡᱽ ᱨᱤᱱ ᱦᱚᱲ ᱠᱚ ᱦᱮᱡ ᱞᱮᱱᱟ᱾ ᱱᱮᱯᱟᱞ, ᱵᱷᱩᱴᱟᱱ, ᱵᱟᱝᱞᱟᱫᱮᱥ ᱠᱷᱚᱡ ᱦᱚᱸ ᱠᱤᱪᱷᱩ ᱜᱟᱱ ᱦᱚᱲ ᱠᱚ ᱦᱮᱡᱼᱟ᱾ ᱥᱟᱸᱫᱮᱥ ᱫᱚ ᱱᱚᱣᱟ ᱜᱮ ᱡᱮ 2023 ᱥᱟᱞ ᱨᱮ ᱯᱨᱚᱠᱨᱤᱛᱤ ᱯᱩᱡᱟᱹᱠ ᱟᱹᱫᱤᱵᱟᱹᱥᱤ, ᱡᱟᱦᱟᱸᱭ ᱢᱩᱨᱛᱤ ᱯᱩᱡᱟᱹᱠ ᱠᱚ ᱵᱟᱝ ᱠᱟᱱᱟ, ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ, ᱩᱱᱠᱩ ᱥᱟᱨᱱᱟ ᱫᱷᱚᱨᱚᱢ ᱠᱳᱰ, ᱢᱟᱱᱮ ᱯᱨᱚᱠᱨᱤᱛᱤ ᱫᱷᱚᱨᱚᱢ ᱨᱮᱭᱟᱜ ᱢᱟᱱᱚᱛ ᱠᱚ ᱧᱟᱢ ᱢᱟ᱾ ᱟᱨ ᱵᱤᱡᱮᱯᱤ ᱥᱚᱨᱠᱟᱨ ᱡᱟᱦᱟᱸᱭ ᱠᱮᱱᱫᱨᱚ ᱨᱮ ᱢᱮᱱᱟᱭᱟ, ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱢᱟᱱᱱᱚᱵᱚᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱠᱤᱱ ᱴᱷᱮᱱ ᱱᱚᱣᱟ ᱥᱚᱱᱫᱮᱥ ᱮᱢ ᱠᱮᱜᱼᱟ ᱡᱮ 2023 ᱥᱟᱞ ᱨᱮ ᱵᱷᱟᱨᱚᱛ ᱨᱮᱱ ᱟᱹᱫᱤᱵᱟᱹᱥᱤ ᱡᱟᱦᱟᱸᱭ ᱯᱨᱚᱠᱨᱤᱛᱤ ᱯᱩᱡᱟᱹᱠ ᱠᱟᱱᱟ ᱠᱚ, ᱥᱟᱨᱱᱟ ᱫᱷᱚᱨᱚᱢ ᱠᱳᱰ ᱮᱢᱟ ᱞᱮᱯᱮ, ᱮᱢᱟ ᱞᱮᱵᱤᱱ᱾ ᱤᱱᱟᱹᱠᱷᱟᱱ 2024 ᱨᱮ ᱵᱷᱟᱨᱚᱛ ᱨᱮᱱ ᱟᱹᱫᱤᱵᱟᱹᱥᱤ ᱵᱷᱟᱨᱚᱛᱤᱭᱚ ᱡᱚᱱᱚᱛᱟ ᱯᱟᱨᱴᱤ ᱥᱚᱨᱠᱟᱨ ᱵᱷᱳᱴ ᱞᱮ ᱮᱢᱟᱭᱟ᱾ ᱟᱨ ᱡᱩᱫᱤ ᱵᱟᱵᱤᱱ ᱮᱢᱚᱜᱼᱟ 2023 ᱨᱮ, ᱤᱱᱟᱹᱠᱷᱟᱱ 2024 ᱨᱮ ᱟᱞᱮ ᱦᱚᱸ ᱪᱮᱫᱟᱜ ᱵᱷᱳᱴ ᱞᱮ ᱮᱢᱚᱜᱼᱟ? ᱱᱚᱣᱟ ᱠᱟᱱᱟ ᱯᱨᱚᱛᱷᱚᱢ ᱥᱟᱸᱫᱮᱥ᱾ ᱫᱚᱥᱟᱨ ᱥᱟᱸᱫᱮᱥ ᱫᱚ ᱱᱤᱛ ᱵᱷᱟᱨᱚᱛ ᱡᱟᱠᱟᱛ ᱟᱹᱫᱤᱵᱟᱹᱥᱤ ᱥᱟᱸᱜᱮ ᱜᱚᱡ ᱦᱚᱲ ᱞᱮᱠᱟ ᱢᱮᱱᱟᱜ ᱠᱚᱣᱟ᱾ ᱚᱱᱟᱛᱮ ᱡᱮᱛᱮ ᱟᱹᱫᱤᱵᱟᱹᱥᱤ ᱟᱹᱛᱩ ᱨᱮ ᱡᱟᱦᱟᱸ ᱧᱮᱞᱚᱜ ᱠᱟᱱᱟ, ᱫᱷᱚᱨᱚᱢ ᱵᱟᱧᱪᱟᱣ ᱨᱮᱭᱟᱜ ᱜᱟᱞᱢᱟᱨᱟᱣ ᱵᱟᱭ ᱦᱩᱭᱩᱜ ᱠᱟᱱᱟ, ᱵᱷᱟᱥᱟ ᱵᱟᱧᱪᱟᱣ ᱨᱮᱭᱟᱜ, ᱪᱟᱹᱠᱨᱤ ᱵᱟᱧᱪᱟᱣ ᱨᱮᱭᱟᱜ, ᱢᱟᱨᱟᱝ ᱵᱩᱨᱩ ᱵᱟᱧᱪᱟᱣ ᱨᱮᱭᱟᱜ, ᱟᱨ ᱠᱩᱬᱵᱤ ᱠᱚ ᱴᱷᱮᱱ ᱟᱹᱫᱤᱵᱟᱹᱥᱤ ᱡᱩᱲᱩ, ᱡᱟᱹᱛᱤ ᱡᱩᱲᱩ ᱵᱟᱧᱪᱟᱣ ᱨᱮᱭᱟᱜ, ᱪᱮ ᱟᱥᱟᱢ ᱨᱤᱱ ᱦᱚᱲ ST ᱡᱩᱲᱩ ᱧᱟᱢ ᱨᱮᱭᱟᱜ, ᱛᱚ ᱱᱚᱣᱟ ᱠᱚ ᱞᱟᱹᱜᱤᱫ ᱛᱮᱦᱮᱧ ᱜᱷᱳᱥᱱᱟᱭᱮᱱᱟ ᱡᱮ ᱡᱩᱞᱟᱭ ᱢᱟᱥ ᱟᱨ ᱚᱜᱚᱥᱴ ᱢᱟᱥ ᱨᱮ 400 ᱜᱟᱱ ᱵᱞᱚᱠ ᱨᱮ, ᱥᱟᱛ ᱨᱟᱡᱽ ᱨᱮ, ᱯᱨᱚᱛᱮᱠ ᱵᱞᱚᱠ ᱨᱮ ᱢᱚᱬᱮ ᱜᱚᱴᱮᱡ ᱟᱹᱫᱤᱵᱟᱹᱥᱤ ᱥᱟᱱᱛᱟᱞ ᱟᱹᱛᱩ ᱨᱮ ᱥᱮᱸᱜᱮᱞ ᱡᱟᱜᱽᱣᱟᱨ ᱠᱟᱹᱢᱤ ᱪᱟᱞᱟᱜᱼᱟ᱾ ᱯᱩᱨᱟᱹ ᱯᱟᱸᱪ ᱟᱹᱛᱩ ᱡᱟᱦᱟᱱᱟᱜ ᱥᱮᱸᱜᱮᱞ ᱛᱮ ᱞᱚᱰᱷᱟ ᱠᱮᱫ ᱞᱮᱠᱟ ᱡᱚᱱᱚᱡᱟᱜᱽᱨᱚᱱ, ᱯᱩᱱᱚᱨᱡᱟᱜᱽᱨᱚᱱ ᱠᱟᱹᱢᱤ ᱦᱩᱭᱩᱜᱼᱟ᱾ ᱟᱨ 1 ᱥᱮᱯᱴᱮᱢᱵᱚᱨ ᱫᱚ 400 ᱵᱞᱚᱠ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱷᱟᱨᱱᱟ ᱯᱨᱚᱫᱚᱨᱥᱚᱱ ᱠᱟᱨᱡᱚᱠᱨᱚᱢ ᱦᱩᱭᱩᱜᱼᱟ᱾ ᱟᱨ ᱱᱚᱣᱟ 2 ᱪᱟᱸᱫᱚ ᱵᱷᱤᱛᱟᱹᱨ ᱨᱮ ᱯᱨᱚᱛᱮᱠ ᱵᱞᱚᱠ ᱨᱮ ᱢᱚᱬᱮ ᱜᱚᱴᱮᱡ ᱟᱹᱛᱩ ᱨᱮᱢᱟ ᱡᱟᱜᱽᱨᱚᱱ ᱦᱩᱭᱩᱜ ᱜᱮᱭᱟ᱾ ᱯᱨᱚᱛᱮᱠ ᱡᱤᱞᱟᱹ ᱨᱮ 1000 ᱟᱹᱫᱤᱵᱟᱹᱥᱤ ᱥᱴᱩᱰᱮᱱᱴ ᱠᱚ ᱥᱟᱞᱟᱜ ᱡᱳᱜᱟᱡᱳᱜᱽ, 1000 ᱪᱟᱹᱠᱨᱤᱡᱤᱵᱤ ᱠᱚ ᱥᱟᱞᱟᱜ ᱡᱳᱜᱟᱡᱳᱜᱽ, 1000 ᱢᱚᱦᱤᱞᱟ ᱠᱚ ᱥᱟᱞᱟᱜ ᱡᱳᱜᱟᱡᱳᱜᱽ, 1000 ᱢᱟᱨᱮ ᱢᱟᱹᱡᱷᱤ ᱯᱟᱨᱜᱟᱱᱟ ᱠᱚ ᱥᱟᱞᱟᱜ ᱦᱚᱸ ᱡᱳᱜᱟᱡᱳᱜᱽ ᱦᱩᱭᱩᱜᱼᱟ᱾ ᱟᱨ ᱚᱱᱟ ᱥᱟᱞᱟᱜ ᱛᱮ ᱯᱨᱚᱛᱮᱠ ᱡᱤᱞᱟᱹ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱩᱱᱠᱩ ᱠᱚ ᱥᱟᱞᱟᱜ ᱦᱚᱸ ᱱᱚᱣᱟ ᱠᱟᱛᱷᱟ ᱨᱟᱠᱟᱵᱟ ᱡᱮ ᱟᱹᱫᱤᱵᱟᱹᱥᱤ ᱥᱚᱢᱟᱡᱽ ᱪᱮᱫ ᱞᱮᱠᱟᱨᱮ ᱵᱟᱧᱪᱟᱜᱼᱟ ᱡᱩᱫᱤ ᱥᱚᱢᱟᱡᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱟᱨ ᱢᱟᱨᱟᱝ ᱵᱩᱨᱩ ᱟᱨ ᱥᱚᱝᱵᱤᱫᱷᱟᱱ ᱨᱮᱭᱟᱜ ᱡᱩᱲᱩ ᱠᱚ ᱵᱟᱭ ᱵᱟᱧᱪᱟᱜᱼᱟ᱾ ᱛᱚ ᱱᱚᱣᱟ ᱜᱚᱲᱚ ᱨᱮ ᱟᱯᱮ ᱪᱮᱫᱟᱜ ᱵᱟᱯᱮ ᱜᱚᱲᱚᱜ ᱠᱟᱱᱟ? ᱟᱨ ᱡᱩᱫᱤ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩᱭ ᱵᱟᱹᱲᱤᱡᱮᱜ, ᱮᱱᱠᱷᱟᱱ ᱞᱟᱹᱭ ᱯᱮ ᱪᱮᱫ ᱞᱮᱠᱟᱛᱮ ᱦᱩᱭᱩᱜᱼᱟ? ᱛᱚ 2 ᱪᱟᱸᱫᱚ ᱵᱷᱤᱛᱟᱹᱨ ᱨᱮ ᱯᱨᱚᱛᱮᱠ ᱡᱤᱞᱟᱹ ᱨᱮ ᱱᱚᱣᱟ ᱟᱱᱫᱳᱞᱚᱱ ᱪᱟᱞᱟᱜᱼᱟ ᱡᱟᱜᱽᱣᱟᱨ ᱨᱮᱭᱟᱜ᱾ ᱟᱨ 1 ᱥᱮᱯᱴᱮᱢᱵᱚᱨ ᱫᱚ ᱚᱱᱟ ᱨᱮᱭᱟᱜ ᱫᱟᱲᱮ ᱫᱮᱠᱷᱟᱣ ᱞᱮᱠᱟ ᱫᱷᱟᱨᱱᱟ ᱯᱨᱚᱫᱚᱨᱥᱚᱱ ᱦᱩᱭᱩᱜᱼᱟ᱾ 1 ᱚᱠᱴᱳᱵᱚᱨ ᱫᱚ ᱟᱨ ᱢᱤᱫ ᱫᱷᱟᱣ ᱵᱷᱟᱨᱚᱛ ᱵᱚᱱᱫᱚ ᱦᱩᱭᱩᱜᱼᱟ, ᱨᱮᱞ ᱨᱳᱰ ᱪᱟᱠᱟ ᱡᱟᱢ ᱦᱩᱭᱩᱜᱼᱟ᱾ ᱞᱮᱠᱤᱱ ᱚᱱᱟ ᱢᱟᱲᱟᱝ ᱛᱮ 400 ᱵᱞᱚᱠ ᱨᱮ, ᱥᱟᱛ ᱨᱟᱡᱽ ᱨᱮ, ᱵᱤᱵᱷᱤᱱ ᱡᱤᱞᱟᱹ ᱨᱮ ᱟᱹᱫᱤᱵᱟᱹᱥᱤ ᱠᱚ ᱡᱟᱜᱽᱣᱟᱨ ᱠᱚᱛᱮ ᱦᱩᱭᱩᱜᱼᱟ᱾ ᱚᱱᱟ ᱥᱟᱞᱟᱜ ᱛᱮ ᱢᱩᱪᱟᱹᱫ ᱨᱮ ᱟᱨᱦᱚᱸ ᱢᱤᱫᱴᱟᱝ ᱠᱟᱨᱡᱚᱠᱨᱚᱢ ᱞᱟᱹᱭᱮᱱᱟ ᱡᱮ 22 ᱰᱤᱥᱮᱢᱵᱚᱨ 1855 ᱥᱟᱞ ᱨᱮ ᱥᱟᱱᱛᱟᱞ ᱯᱟᱨᱜᱟᱱᱟ ᱫᱤᱥᱚᱢ ᱵᱮᱱᱟᱣ ᱞᱮᱱᱟ᱾ ᱟᱨ 22 ᱰᱤᱥᱮᱢᱵᱚᱨ 2003 ᱥᱟᱞ ᱨᱮᱜᱮ ᱥᱟᱱᱛᱟᱞᱤ ᱯᱟᱹᱨᱥᱤ ᱦᱚᱸ 8 ᱥᱤᱰᱩᱞ ᱨᱮ ᱟᱸᱜᱚᱪ ᱮᱱᱟ᱾ ᱛᱚ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱱᱤᱭᱟᱹ ᱫᱷᱟᱣ 2023 ᱥᱟᱞ ᱨᱮ ᱫᱩᱢᱠᱟᱹ ᱨᱮ ᱢᱟᱱᱟᱜᱼᱟ᱾ ᱟᱨ ᱢᱤᱫᱴᱟᱝ ᱥᱟᱸᱫᱮᱥ ᱛᱮᱦᱮᱧᱟᱜ ᱵᱷᱟᱥᱚᱱ ᱢᱟᱫᱽᱫᱷᱚᱢ ᱛᱮ ᱱᱚᱣᱟ ᱞᱟᱹᱭᱮᱱᱟ ᱡᱮ ᱟᱹᱫᱤᱵᱟᱹᱥᱤ ᱡᱩᱫᱤ 100% ᱢᱮᱱᱟᱜ ᱠᱚᱣᱟ, ᱛᱚ 10% ᱵᱷᱤᱛᱟᱹᱨ ᱨᱮᱫᱚ ᱥᱚᱢᱟᱡᱽ ᱵᱟᱧᱪᱟᱣ ᱠᱟᱹᱢᱤ ᱨᱮ ᱞᱟᱜᱟᱣ ᱟᱠᱟᱱ ᱥᱟᱞᱠᱷᱟᱱ ᱢᱩᱨᱢᱩ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱢᱮᱱᱟᱭᱟ᱾ ᱵᱟᱹᱠᱤ 10% ᱨᱮ ᱟᱹᱫᱤᱵᱟᱹᱥᱤ ᱥᱚᱢᱟᱡᱽ ᱜᱚᱡ ᱜᱚᱡ ᱥᱚᱝᱜᱚᱴᱷᱚᱱ ᱪᱮ ᱱᱮᱛᱟ ᱠᱚ ᱢᱮᱱᱟᱜ ᱠᱚᱣᱟ, ᱚᱱᱟᱨᱮ ᱥᱤᱵᱩ ᱥᱚᱨᱮᱱ, ᱦᱮᱢᱚᱱᱛ ᱥᱚᱨᱮᱱ, JMM ᱦᱚᱸ ᱢᱮᱱᱟᱭᱟ, ᱥᱟᱸᱜᱮ ᱢᱟᱹᱡᱷᱤ ᱯᱟᱨᱜᱟᱱᱟ ᱢᱟᱦᱟᱞ ᱣᱟᱞᱟ ᱦᱚᱸ ᱢᱮᱱᱟᱜ ᱠᱚᱣᱟ, ᱟᱥᱮᱠᱟ ᱦᱚᱸ ᱢᱮᱱᱟᱜ ᱠᱚᱣᱟ, ᱟᱨᱦᱚᱸ ᱟᱹᱰᱤᱜᱟᱱ ᱥᱚᱝᱜᱚᱴᱷᱚᱱ ᱡᱟᱦᱟᱸᱭ ᱠᱚᱴᱷᱮᱱ ᱟᱹᱫᱤᱵᱟᱹᱥᱤ ᱮᱡᱮᱱᱰᱟ ᱵᱟᱹᱱᱩᱜᱼᱟ, ᱫᱚᱠᱟᱱ ᱞᱮᱠᱟ ᱠᱚ ᱪᱟᱞᱟᱣᱮᱫᱼᱟ, ᱴᱟᱭᱤᱢ ᱯᱟᱥ ᱠᱚ ᱠᱟᱹᱢᱤ ᱠᱟᱱᱟ᱾ ᱟᱨ ᱚᱱᱟᱛᱮ ᱱᱩᱠᱩ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱢᱟᱨᱟᱝ ᱵᱩᱨᱩ ᱵᱟᱧᱪᱟᱣ ᱮᱡᱮᱱᱰᱟ ᱨᱮ ᱵᱟᱠᱚ ᱠᱟᱹᱢᱤ ᱠᱟᱱᱟ᱾ ᱛᱚ ᱩᱱᱠᱩ 10% ᱦᱚᱲ ᱟᱹᱫᱤᱵᱟᱹᱥᱤ ᱥᱚᱢᱟᱡᱽ ᱠᱚ ᱜᱚᱡ ᱪᱮᱫᱼᱟ᱾ ᱟᱨ 80% ᱟᱹᱫᱤᱵᱟᱹᱥᱤ ᱫᱚ ᱢᱤᱫ ᱞᱮᱠᱟᱱ ᱱᱤᱭᱩᱴᱨᱟᱞ ᱜᱮᱭᱟ ᱠᱚ᱾ ᱱᱩᱠᱩ ᱫᱚ ᱱᱚᱣᱟ ᱠᱚ ᱵᱟᱠᱚ ᱵᱩᱡᱷᱟᱹᱣᱟ, ᱱᱚᱣᱟ ᱠᱚ ᱪᱮᱛᱟᱱ ᱨᱮ ᱜᱟᱞᱢᱟᱨᱟᱣ ᱵᱟᱭ ᱦᱩᱭᱩᱜ ᱠᱟᱱᱟ᱾ ᱟᱨ ᱱᱤᱛ ᱱᱚᱣᱟ ᱧᱮᱞᱚᱜ ᱠᱟᱱᱟ ᱡᱮ ᱥᱟᱨᱱᱟ ᱫᱷᱚᱨᱚᱢ ᱠᱳᱰ ᱢᱟᱱᱮ ᱟᱸᱜᱚᱪ ᱨᱮᱭᱟᱜ ᱟᱱᱫᱳᱞᱚᱱ ᱥᱚᱯᱷᱚᱞ ᱞᱟᱹᱜᱤᱫ ᱱᱟ ᱟᱛᱳ ᱨᱤᱱ ᱦᱚᱲᱟᱜ ᱜᱚᱲᱚ ᱧᱟᱢᱚᱜ ᱠᱟᱱᱟ, ᱱᱟ ᱢᱟᱹᱡᱷᱤ ᱯᱟᱨᱜᱟᱱᱟ ᱠᱚᱣᱟᱜ ᱜᱚᱲᱚ ᱧᱟᱢᱚᱜ ᱠᱟᱱᱟ, ᱱᱟ ᱚᱞ ᱯᱟᱲᱦᱟᱣ ᱦᱚᱲ, ᱱᱟ ᱪᱟᱹᱠᱨᱤᱡᱤᱵᱤ ᱠᱚᱣᱟᱜ, ᱱᱟ ᱯᱚᱞᱤᱴᱤᱠᱟᱞ ᱯᱟᱨᱴᱤ, ᱥᱟᱢᱟᱡᱤᱠ ᱫᱷᱟᱨᱢᱤᱠ ᱥᱚᱝᱜᱚᱴᱷᱚᱱ᱾ ᱛᱚ ᱱᱩᱠᱩ ᱡᱮᱛᱮ ᱠᱚ ᱛᱟᱞᱟᱨᱮ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛ ᱮ ᱪᱮᱥᱴᱟᱭᱟ 2-3 ᱪᱟᱸᱫᱚ ᱵᱷᱤᱛᱟᱹᱨ ᱨᱮ ᱡᱮ ᱱᱩᱠᱩ ᱥᱟᱞᱟᱜ ᱧᱟᱯᱟᱢᱟ, ᱜᱟᱞᱢᱟᱨᱟᱣᱟ ᱟᱨ ᱱᱩᱠᱩ ᱱᱚᱣᱟ ᱵᱤᱪᱟᱹᱨ ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱᱟᱜ ᱱᱮᱛᱟ, ᱱᱤᱛᱤ, ᱨᱚᱱᱱᱤᱛᱤ, ᱥᱚᱝᱜᱚᱴᱷᱚᱱ, ᱠᱟᱹᱢᱤ ᱦᱚᱨᱟ, ᱵᱷᱤᱡᱚᱱ, ᱢᱤᱥᱚᱱ, ᱮᱠᱥᱚᱱ ᱯᱞᱮᱱ ᱠᱚ, ᱴᱟᱨᱜᱮᱴ ᱠᱚ ᱱᱩᱠᱩ ᱥᱟᱞᱟᱜ ᱮ ᱪᱟᱨᱪᱟᱭᱟ᱾ ᱟᱨ ᱡᱩᱫᱤ ᱱᱚᱣᱟ ᱠᱚ ᱵᱟᱭ ᱠᱟᱹᱢᱤᱜᱼᱟ, ᱥᱚᱢᱟᱡᱽ ᱵᱟᱭ ᱜᱚᱲᱚᱜᱼᱟ, ᱤᱱᱟᱹᱠᱷᱟᱱ ᱥᱚᱢᱟᱡᱽ ᱢᱟᱭ ᱜᱚᱡ ᱟᱠᱟᱱ ᱜᱮᱭᱟ᱾ ᱟᱨ ᱥᱚᱢᱟᱡᱽ ᱮ ᱜᱚᱡ ᱟᱠᱟᱱᱟ, ᱱᱚᱣᱟ ᱯᱨᱚᱢᱟᱱ ᱫᱚ ᱱᱚᱣᱟ ᱜᱮ ᱡᱮ ᱱᱚᱣᱟ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱟᱯᱚ ᱡᱩᱲᱩ, ᱥᱟᱱᱛᱟᱞᱤ ᱯᱟᱹᱨᱥᱤ 8 ᱥᱤᱰᱩᱞ ᱠᱟᱛᱮ ᱦᱚᱸ ᱪᱟᱯᱚ ᱡᱩᱲᱩ, ᱥᱟᱨᱱᱟ ᱫᱷᱚᱨᱚᱢ ᱧᱟᱢ ᱠᱟᱛᱮ ᱦᱚᱸ ᱪᱟᱯᱚ ᱡᱩᱲᱩ ᱦᱩᱭ ᱫᱟᱲᱮᱭᱟᱜᱼᱟ ᱡᱩᱫᱤ ᱦᱚᱲ ᱠᱚ ᱡᱩᱢᱤᱫ ᱨᱮᱭᱟᱜ ᱩᱫᱽᱫᱮᱥᱥᱚ ᱵᱟᱠᱚ ᱵᱩᱡᱷᱟᱹᱣᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱭᱟᱜ ᱩᱫᱽᱫᱮᱥᱥᱚ ᱵᱟᱠᱚ ᱵᱩᱡᱷᱟᱹᱣᱟ, ᱤᱱᱟᱹᱠᱷᱟᱱ ᱥᱟᱸᱜᱮ ᱦᱚᱲ ᱫᱚ ᱮᱱᱮᱡ ᱥᱮᱨᱮᱧ ᱡᱚᱢ ᱧᱩ ᱨᱟᱹᱥᱠᱟᱹ ᱨᱚᱢᱚᱡᱽ ᱨᱮᱜᱮ ᱢᱮᱱᱟᱜ ᱠᱚᱣᱟ᱾ ᱟᱨ ᱥᱟᱸᱜᱮ ᱦᱚᱲᱟᱜ ᱠᱷᱟᱹᱞᱤ ᱞᱟᱡ ᱟᱨ ᱯᱚᱨᱤᱵᱟᱨ ᱜᱮ ᱢᱮᱱᱟᱜᱼᱟ, ᱥᱚᱢᱟᱡᱽ ᱫᱚ ᱵᱟᱹᱱᱩᱜᱼᱟ᱾ ᱛᱚ ᱛᱮᱦᱮᱧᱟᱜ ᱱᱚᱣᱟ ᱠᱳᱞᱠᱟᱛᱟ ᱢᱤᱴᱤᱝ ᱨᱮ ᱢᱳᱥᱩᱢ ᱟᱹᱰᱤ ᱵᱮᱥ ᱛᱟᱦᱮᱸ ᱠᱟᱱᱟ᱾ ᱟᱹᱰᱤ ᱥᱟᱸᱜᱮ ᱦᱚᱲ ᱵᱤᱵᱷᱤᱱᱱᱚ ᱡᱤᱞᱟᱹ ᱠᱷᱚᱡ, ᱨᱟᱡᱽ ᱠᱷᱚᱡ ᱠᱚ ᱦᱮᱡ ᱞᱮᱱᱟ, ᱟᱹᱰᱤ ᱵᱮᱥ ᱠᱚ ᱟᱸᱡᱚᱢ ᱟᱠᱟᱫ ᱦᱚᱸ᱾ ᱟᱨᱦᱚᱸ ᱦᱚᱲ ᱦᱤᱡᱩᱜ ᱫᱚᱨᱠᱟᱨ, ᱠᱤᱱᱛᱩ ᱡᱟᱦᱟᱸ ᱞᱮᱠᱟ ᱥᱟᱸᱜᱮ ᱥᱚᱢᱟᱡᱽ ᱨᱮᱱ ᱦᱚᱲᱟᱜ ᱢᱟ ᱱᱚᱣᱟ ᱩᱫᱽᱫᱮᱥᱥᱚ ᱜᱮ ᱵᱟᱹᱱᱩᱜᱼᱟ ᱛᱚ᱾ ᱵᱚᱞ ᱮᱱᱮᱡ, ᱯᱟᱛᱟ ᱫᱟᱬᱟᱱ ᱨᱮᱫᱚ ᱥᱟᱸᱜᱮ ᱦᱚᱲ ᱠᱚ ᱡᱟᱣᱨᱟᱜᱼᱟ, ᱞᱮᱠᱤᱱ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱦᱟᱥᱟ ᱵᱟᱧᱪᱟᱣ, ᱱᱚᱠᱨᱤ ᱵᱟᱧᱪᱟᱣ, ᱨᱳᱡᱽᱜᱟᱨ ᱵᱟᱧᱪᱟᱣ, ᱠᱩᱬᱵᱤ ᱠᱷᱚᱱ ᱡᱟᱹᱛᱤ ᱡᱩᱲᱩ ᱵᱟᱧᱪᱟᱣ, ᱪᱮ ᱟᱥᱟᱢ ᱨᱮᱱ ᱦᱚᱲᱟᱜ ᱡᱟᱹᱛᱤ ST ᱡᱩᱲᱩ ᱡᱤᱛᱠᱟᱹᱨ ᱨᱮᱭᱟᱜ ᱠᱟᱛᱷᱟ ᱠᱚ ᱞᱟᱹᱜᱤᱫ ᱩᱱᱟᱹᱜ ᱵᱟᱠᱚ ᱥᱟᱯᱲᱟᱣ ᱟᱠᱟᱱᱟ᱾ ᱞᱮᱠᱤᱱ ᱥᱟᱞᱠᱷᱟᱱ ᱢᱩᱨᱢᱩ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱟᱹᱢᱤᱭᱟᱹ ᱠᱚ ᱟᱨ ᱥᱚᱢᱚᱨᱛᱷᱚᱠ ᱠᱚᱣᱟᱜ ᱜᱚᱲᱚ ᱛᱮ 2-3 ᱢᱟᱥ ᱵᱷᱤᱛᱟᱹᱨ ᱨᱮᱜᱮ ᱢᱤᱫᱴᱟᱝ ᱱᱟᱣᱟ ᱪᱚᱢᱚᱛᱠᱟᱨ ᱦᱩᱭᱩᱜᱼᱟ᱾ ᱟᱨ ᱟᱞᱮᱭᱟᱜ ᱯᱩᱨᱟᱹ ᱯᱟᱹᱛᱭᱟᱹᱣ ᱢᱮᱱᱟᱜᱼᱟ ᱤᱧᱟᱹᱜ ᱡᱮ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱢᱟᱱᱱᱚᱵᱚᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱟᱹᱵᱤᱡ ᱛᱮᱦᱮᱧᱟᱜ ᱠᱳᱞᱠᱟᱛᱟ ᱢᱤᱴᱤᱝ ᱨᱮᱭᱟᱜ ᱟᱦᱞᱟ ᱮᱞᱟᱝ ᱥᱮᱴᱮᱨᱚᱜᱼᱟ ᱡᱮ ᱟᱹᱫᱤᱵᱟᱹᱥᱤ ᱪᱮᱫ ᱠᱚ ᱠᱷᱚᱡᱽ ᱠᱟᱱᱟ᱾ ᱟᱪᱪᱷᱟ ᱜᱚᱢᱠᱮ, ᱟᱨ ᱢᱤᱫᱴᱟᱝ ᱤᱧ ᱢᱮᱱᱟ, ᱡᱷᱟᱲᱠᱷᱚᱸᱰ ᱯᱚᱱᱚᱛ ᱨᱮ ᱱᱤᱛᱚᱜ ᱚᱞ ᱪᱤᱠᱤ, ᱡᱟᱦᱟᱸ ᱪᱤᱠᱤ, ᱡᱟᱦᱟᱸ ᱥᱠᱨᱤᱯᱴ ᱢᱟᱱᱱᱚᱛᱟ ᱵᱟᱭ ᱮᱢᱮᱜᱼᱟ, ᱚᱱᱟᱛᱮ ᱡᱟᱦᱟᱱ ᱯᱚᱛᱚᱵ ᱠᱚ ᱵᱟᱭ ᱪᱷᱟᱯᱟᱭᱮᱜᱼᱟ᱾ 2020 ᱨᱮᱱᱟᱜ ᱡᱟᱦᱟᱸ ᱱᱟᱹᱭ ᱥᱤᱠᱪᱷᱟ ᱱᱤᱛᱤ ᱢᱮᱱᱟᱜᱼᱟ, ᱚᱱᱟ 1 ᱠᱷᱚᱱ ᱡᱟᱦᱟᱸ 5 ᱫᱷᱟᱹᱵᱤᱡ ᱡᱟᱦᱟᱸ ᱫᱚᱨᱠᱟᱨ ᱛᱟᱦᱮᱸ ᱠᱟᱱᱟ ᱚᱞ ᱪᱤᱠᱤ ᱛᱮ ᱪᱷᱟᱯᱟ, ᱱᱚᱣᱟ ᱞᱟᱦᱟ ᱥᱚᱨᱠᱟᱨ ᱫᱚ ᱪᱷᱟᱯᱟ ᱞᱮᱜᱼᱟ, ᱢᱮᱱᱠᱷᱟᱱ ᱱᱤᱛᱚᱜ ᱡᱟᱦᱟᱸᱭ JMM ᱥᱚᱨᱠᱟᱨ ᱢᱮᱱᱟᱭᱟ, ᱢᱟᱱᱚᱛᱟᱱ ᱢᱩᱠᱷᱭᱚᱢᱚᱱᱛᱨᱤ ᱦᱮᱢᱚᱱᱛ ᱥᱚᱨᱠᱟᱨ ᱜᱚᱢᱠᱮ, ᱩᱱᱤ ᱱᱚᱣᱟ ᱨᱮ ᱵᱟᱭ ᱨᱮᱵᱮᱱ ᱠᱟᱱᱟ᱾ ᱟᱨ ᱱᱤᱛᱚᱜ ᱡᱟᱦᱟᱸ ᱚᱞ ᱪᱤᱠᱤ ᱦᱩᱞ ᱵᱟᱹᱭᱥᱤ ᱡᱟᱦᱟᱸ ᱠᱚ ᱵᱮᱨᱮᱫ ᱟᱠᱟᱫᱼᱟ, ᱩᱱᱠᱩ ᱠᱚ ᱦᱩᱞᱥᱟᱹᱭᱮᱫ ᱠᱟᱱᱟ᱾ ᱥᱮᱸᱜᱮᱞ ᱚᱵᱷᱤᱭᱟᱱ ᱱᱚᱣᱟ ᱨᱮ ᱪᱮᱫ ᱮ ᱢᱮᱱᱮᱫᱼᱟ? ᱥᱮᱸᱜᱮᱞ ᱚᱵᱷᱤᱭᱟᱱᱟᱜ ᱫᱟᱹᱵᱤ ᱫᱚ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱚᱞᱪᱤᱠᱤ ᱥᱟᱞᱟᱜ ᱯᱨᱚᱛᱷᱚᱢ ᱨᱟᱡᱽᱵᱷᱟᱥᱟ ᱵᱮᱱᱟᱜ ᱢᱟ᱾ ᱱᱚᱣᱟ ᱵᱮᱱᱟᱣ ᱞᱮᱱᱠᱷᱟᱱ ᱟᱡ ᱛᱮᱜᱮ ᱯᱚᱛᱚᱵ ᱪᱷᱟᱯᱟᱜᱼᱟ, ᱟᱡ ᱛᱮᱜᱮ ᱥᱠᱩᱞ ᱠᱚᱞᱮᱡᱽ ᱨᱮ ᱚᱞ ᱯᱟᱲᱦᱟᱣ ᱦᱩᱭᱩᱜᱼᱟ, ᱟᱡ ᱛᱮᱜᱮ ᱥᱤᱠᱠᱷᱚᱠ ᱱᱤᱭᱩᱠᱛᱤ ᱦᱩᱭᱩᱜᱼᱟ᱾ ᱱᱩᱠᱩ ᱚᱞᱪᱤᱠᱤ ᱦᱩᱞ ᱵᱟᱹᱭᱥᱤ ᱫᱚ JMM ᱟᱜ B team ᱠᱟᱱᱟ᱾ JMM ᱠᱷᱤᱞᱟᱯ ᱨᱮᱫᱚ ᱱᱩᱠᱩᱣᱟᱜ ᱪᱮᱫ ᱦᱚᱸ ᱟᱱᱫᱳᱞᱚᱱ ᱵᱟᱹᱱᱩᱜᱼᱟ᱾ ᱱᱩᱠᱩ ᱫᱚ ᱦᱚᱲ ᱮᱲᱮ ᱠᱚ ᱠᱟᱱᱟ ᱠᱚ᱾ ᱟᱨᱮ, ᱚᱞᱪᱤᱠᱤ ᱨᱮᱭᱟᱜ ᱮᱢ ᱠᱚᱠᱚᱭ ᱠᱟᱱᱟ, ᱥᱟᱱᱛᱟᱞᱤ ᱨᱟᱡᱽᱵᱷᱟᱥᱟ ᱢᱟ ᱢᱩᱠᱷᱭᱚᱢᱚᱱᱛᱨᱤ ᱤᱪᱪᱷᱟ ᱞᱮᱠᱷᱟᱱ ᱜᱮ ᱵᱤᱫᱷᱟᱱ ᱥᱚᱵᱷᱟ ᱨᱮ ᱯᱟᱥ ᱞᱮᱱᱠᱷᱟᱱ ᱦᱩᱭᱩᱜᱼᱟ᱾ ᱡᱚᱠᱷᱚᱱ ᱨᱟᱡᱽᱵᱷᱟᱥᱟ ᱵᱮᱱᱟᱣ ᱞᱮᱱᱠᱷᱟᱱ ᱪᱮᱫ ᱛᱮᱢ ᱪᱷᱟᱯᱟᱭᱟ? ᱚᱞᱪᱤᱠᱤ ᱛᱮᱜᱮᱢ ᱪᱷᱟᱯᱟᱭᱟ, ᱚᱱᱟ ᱛᱮᱜᱮ ᱚᱞ ᱯᱟᱲᱦᱟᱣ ᱦᱩᱭᱩᱜᱼᱟ᱾ ᱟᱫᱚ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱯᱩᱨᱟᱹ ᱡᱷᱟᱲᱠᱷᱚᱸᱰ ᱯᱚᱱᱚᱛ ᱵᱮᱨᱵᱟᱫ ᱞᱟᱹᱜᱤᱫ ᱥᱤᱵᱩ ᱥᱚᱨᱮᱱ, ᱦᱮᱢᱟᱱᱛ ᱥᱚᱨᱮᱱ, JMM ᱟᱨ ᱱᱩᱠᱩ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱞᱪᱤᱠᱤ ᱦᱩᱞ ᱵᱟᱹᱭᱥᱤ, ᱱᱩᱠᱩ ᱡᱮᱛᱮ ᱠᱚ ᱢᱤᱫ ᱛᱩᱭᱩ ᱠᱟᱱᱟ᱾ ᱱᱩᱠᱩ ᱠᱟᱨᱚᱱ ᱛᱮᱜᱮ ᱡᱷᱟᱲᱠᱷᱚᱸᱰ ᱨᱮᱭᱟᱜ ᱟᱹᱫᱤᱵᱟᱹᱥᱤ ᱫᱚᱠᱚ ᱵᱮᱨᱵᱟᱫᱚᱜ ᱠᱟᱱᱟ᱾ ᱯᱩᱨᱟᱹ ᱥᱟᱱᱛᱟᱞ ᱯᱟᱨᱜᱟᱱᱟ ᱫᱚ JMM party ᱫᱚ ᱤᱥᱟᱹᱭ ᱟᱨ ᱢᱩᱥᱚᱞᱢᱟᱱ ᱠᱚᱣᱟᱜ ᱛᱤᱨᱮ ᱪᱟᱞ ᱜᱤᱰᱤ ᱠᱟᱫᱟᱭ ᱵᱷᱳᱴ ᱵᱮᱝᱠ ᱞᱟᱹᱜᱤᱫ᱾ ᱟᱨ ᱚᱱᱟᱛᱮ ᱥᱟᱨᱱᱟ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱫᱚ ᱫᱤᱱ ᱜᱮ ᱨᱮᱡᱚᱜ ᱠᱟᱱᱟ᱾ ᱟᱨ ᱱᱩᱭ JMM party ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, ᱱᱟ ᱫᱷᱚᱨᱚᱢ ᱵᱟᱧᱪᱟᱜ ᱠᱟᱱᱟ, ᱱᱟ ᱵᱷᱟᱥᱟ, ᱱᱟ ᱦᱟᱥᱟ, ᱱᱟ ᱚᱞ ᱪᱤᱠᱤ, ᱱᱟ ᱨᱳᱡᱽᱜᱟᱨ, ᱱᱟ ᱢᱟᱨᱟᱝ ᱵᱩᱨᱩ ᱦᱚᱸ ᱱᱩᱠᱤᱱ ᱜᱮᱠᱤᱱ ᱟᱹᱠᱷᱨᱤᱧ ᱠᱟᱫᱮᱭᱟ᱾ ᱢᱟᱲᱟᱝ 1993 ᱥᱟᱞ ᱨᱮ ᱦᱮᱢᱟᱱᱛ ᱥᱚᱨᱮᱱ, ᱥᱚᱨᱤ, ᱥᱤᱵᱩ ᱥᱚᱨᱮᱱ ᱡᱷᱟᱲᱠᱷᱚᱸᱰ ᱮ ᱟᱹᱠᱷᱨᱤᱧ ᱠᱮᱜᱼᱟ 3.5 ᱠᱳᱴᱤ ᱴᱟᱠᱟ ᱨᱮ ᱱᱚᱨᱥᱤᱢᱦᱟ ᱨᱟᱣ ᱴᱷᱮᱱ᱾ ᱛᱚ ᱱᱚᱜᱼᱚᱭ ᱡᱮ ᱡᱟᱦᱟᱸ ᱵᱤᱱ ᱯᱨᱚᱥᱱᱚ ᱠᱮᱜᱼᱟ, ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱹᱰᱤ ᱫᱤᱱ ᱠᱷᱚᱱ ᱞᱮ ᱠᱷᱚᱡᱮᱜᱼᱟ ᱡᱮ ᱥᱟᱱᱛᱟᱞᱤ ᱯᱟᱹᱨᱥᱤ ᱚᱞᱪᱤᱠᱤ ᱥᱟᱞᱟᱜ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱵᱮᱱᱟᱜ ᱢᱟ᱾ ᱱᱚᱣᱟ ᱦᱩᱭ ᱞᱮᱱᱠᱷᱟᱱ ᱜᱮ ᱡᱮᱛᱮ ᱠᱟᱹᱢᱤ ᱥᱚᱞᱵᱷᱚᱜᱼᱟ᱾ ᱢᱮᱱᱠᱷᱟᱱ ᱜᱚᱢᱠᱮ, ᱥᱟᱱᱛᱟᱞ ᱯᱟᱨᱜᱟᱱᱟ ᱨᱮᱱ ᱡᱟᱦᱟᱸ ᱟᱵᱚ ᱟᱹᱫᱤᱢ ᱠᱚ ᱢᱮᱱᱟᱜ ᱟᱠᱟᱫ ᱠᱚᱣᱟ, ᱚᱸᱰᱮ ᱫᱚ ᱚᱞᱪᱤᱠᱤ ᱫᱚ ᱵᱟᱝ ᱠᱚ ᱠᱷᱚᱡᱽ ᱠᱟᱱᱟ, ᱚᱸᱰᱮ ᱫᱚ ᱫᱮᱵᱽᱱᱟᱜᱽᱨᱤ ᱞᱤᱯᱤ ᱛᱮ ᱚᱸᱰᱮ ᱪᱷᱟᱯᱟ ᱠᱚ ᱠᱷᱚᱡᱽ ᱠᱟᱱᱟ᱾ ᱩᱱᱠᱩ ᱪᱮᱫ ᱵᱤᱱ ᱢᱮᱛᱟ ᱠᱚᱣᱟ? ᱚᱱᱠᱟ ᱫᱚ ᱵᱟᱝ ᱠᱟᱱᱟ, ᱟᱹᱰᱤ ᱥᱟᱸᱜᱮ ᱦᱚᱲ ᱚᱞᱪᱤᱠᱤ ᱠᱚ ᱠᱷᱚᱡᱽ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱯᱩᱨᱟᱹ ᱟᱱᱫᱳᱞᱚᱱ ᱪᱷᱚ ᱡᱤᱞᱟᱹ ᱨᱮᱭᱟᱜ 50 ᱵᱞᱚᱠ ᱨᱮ ᱪᱟᱞᱟᱜ ᱠᱟᱱᱟ᱾ ᱵᱤᱨᱳᱫᱷ ᱫᱚ ᱚᱠᱚᱭ ᱠᱚ ᱵᱤᱨᱳᱫᱷᱮᱜᱼᱟ? JMM ᱨᱮᱱ ᱠᱷᱨᱤᱥᱴᱟᱱ ᱵᱮᱱᱟᱣ ᱟᱠᱟᱱ MLA, MP, ᱡᱮᱭᱥᱮ ᱥᱴᱤᱯᱷᱮᱱ ᱢᱟᱨᱟᱱᱰᱤ, ᱱᱟᱞᱤᱱ ᱥᱚᱨᱮᱱ, ᱵᱤᱞᱤᱭᱟᱢ ᱢᱟᱨᱟᱱᱰᱤ, ᱟᱨᱦᱚᱸ ᱪᱤᱞᱤ ᱠᱚᱪᱚ ᱵᱤᱞᱤᱭᱟᱢ ᱠᱚ, ᱨᱚᱵᱟᱨᱴ ᱠᱚ, ᱴᱟᱨᱜᱚᱴ ᱠᱚ, ᱱᱩᱜᱼᱩ ᱱᱩᱠᱩ ᱠᱚ ᱵᱤᱨᱳᱫᱷᱮᱜᱼᱟ᱾ ᱵᱤᱡᱚᱭ ᱦᱟᱸᱥᱫᱟ MP, JMM ᱜᱮᱛᱚ ᱱᱚᱣᱟᱭ ᱵᱤᱨᱳᱫᱷᱮᱜᱼᱟ᱾ ᱟᱨᱦᱚᱸ ᱦᱚᱞᱟ ᱪᱮ ᱢᱟᱦᱫᱮᱨ ᱜᱮ ᱥᱤᱵᱩ ᱥᱚᱨᱮᱱ ᱚᱞ ᱠᱟᱛᱮ ᱨᱮᱞ ᱢᱚᱱᱛᱨᱤ ᱵᱷᱮᱡᱟ ᱟᱫᱮᱭᱟᱭ, ᱡᱷᱟᱲᱠᱷᱚᱸᱰ ᱨᱮᱭᱟᱜ ᱨᱮᱞᱣᱮ ᱥᱴᱮᱥᱚᱱ ᱨᱮ ᱵᱟᱝᱞᱟ ᱛᱮ ᱚᱞᱚᱜ ᱢᱟ, ᱚᱞᱪᱤᱠᱤ ᱛᱮ ᱪᱮᱫᱟᱜ ᱵᱟᱭ ᱢᱮᱱᱮᱜᱼᱟ? ᱛᱚ ᱱᱩᱜᱼᱩ ᱱᱩᱠᱤᱱ ᱵᱷᱩᱛ ᱜᱮ, ᱥᱤᱵᱩ ᱥᱚᱨᱮᱱ, ᱦᱮᱢᱟᱱᱛ ᱥᱚᱨᱮᱱ, ᱱᱩᱠᱤᱱ ᱜᱮ ᱰᱟᱹᱱ ᱞᱮᱠᱟ ᱟᱵᱚ ᱟᱹᱫᱤᱵᱟᱹᱥᱤ ᱥᱟᱱᱛᱟᱲ ᱠᱤᱱ ᱡᱚᱢᱮᱫ ᱵᱚᱣᱟ᱾ ᱟᱨ ᱟᱹᱰᱤᱜᱟᱱ ᱥᱟᱱᱛᱟᱲ ᱵᱚᱠᱟ ᱜᱮᱭᱟ ᱠᱚ ᱵᱮᱪᱟᱨᱟ᱾ ᱟᱨ ᱩᱱᱠᱩ ᱵᱚᱠᱟ ᱵᱮᱱᱟᱣ ᱠᱟᱹᱢᱤ ᱨᱮ ᱱᱩᱠᱩ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱚᱱᱚᱞᱤᱭᱟᱹ, ᱦᱩᱞ ᱵᱟᱹᱭᱥᱤ, ᱪᱤᱞᱤ ᱠᱚᱪᱚ ᱢᱮᱱᱟᱜ ᱠᱚᱣᱟ, ᱱᱩᱠᱩ ᱥᱤᱵᱩ ᱥᱚᱨᱮᱱ ᱡᱤᱱᱫᱟᱵᱟᱫ, JMM ᱡᱤᱱᱫᱟᱵᱟᱫ ᱨᱮ ᱢᱮᱱᱟᱜ ᱠᱚᱛᱮ ᱦᱚᱸ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱢᱟᱨᱟᱝ ᱵᱩᱨᱩ ᱠᱚ ᱟᱹᱠᱷᱨᱤᱧᱚᱜ ᱠᱟᱱᱟ᱾ ᱞᱮᱠᱤᱱ 2023 ᱱᱤᱛ ᱟᱨ 6 ᱢᱟᱥ ᱵᱟᱹᱠᱤ ᱢᱮᱱᱟᱜᱼᱟ᱾ ᱛᱮᱦᱮᱧ ᱠᱳᱞᱠᱟᱛᱟ ᱨᱮ ᱡᱟᱦᱟᱸ ᱥᱚᱵᱷᱟ ᱦᱩᱭᱮᱱᱟ, ᱱᱚᱣᱟ ᱫᱚ ᱠᱷᱟᱹᱞᱤ ᱦᱩᱞ ᱢᱟᱦᱟ ᱫᱚ ᱵᱟᱝ ᱠᱟᱱᱟ, ᱥᱚᱯᱚᱛ ᱦᱟᱛᱟᱣ ᱮᱱᱟ ᱡᱮ ᱟᱵᱚᱣᱟᱜ ᱵᱷᱟᱥᱟ ᱦᱚᱸᱵᱚ ᱡᱤᱛᱠᱟᱹᱨᱟ, ᱫᱷᱚᱨᱚᱢ ᱦᱚᱸᱵᱚ ᱡᱤᱛᱠᱟᱹᱨᱟ, ᱚᱞᱪᱤᱠᱤ ᱦᱚᱸᱵᱚ ᱡᱤᱛᱠᱟᱹᱨᱟ, CNT SPT ᱠᱟᱹᱱᱩᱱ ᱦᱚᱸᱵᱚ ᱡᱤᱛᱠᱟᱹᱨᱟ, ᱟᱨ ᱟᱥᱟᱢ ᱟᱱᱰᱟᱢᱟᱱ ᱨᱮᱱ ᱦᱚᱲ ᱠᱚᱣᱟᱜ ST ᱡᱩᱲᱩ ᱦᱚᱸᱵᱚ ᱡᱤᱛᱠᱟᱹᱨᱟ᱾ ᱠᱩᱬᱵᱤ ᱢᱟᱦᱟᱛᱚ ᱵᱟᱵᱚ ST ᱦᱚᱪᱚ ᱠᱚᱣᱟ, ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱦᱚᱸ ᱥᱩᱫᱷᱟᱹᱨ ᱵᱚ ᱟᱹᱜᱩᱭᱟ᱾ ᱚᱸᱰᱮ ᱡᱚᱱᱚᱛᱚᱱᱛᱨᱚ ᱵᱟᱹᱱᱩᱜᱼᱟ, ᱚᱸᱰᱮ ᱨᱟᱡᱽᱛᱚᱱᱛᱨᱚ ᱪᱟᱞᱟᱜ ᱠᱟᱱᱟ᱾ ᱢᱟᱹᱡᱷᱤ ᱜᱤᱫᱽᱨᱟᱹ ᱜᱮ ᱢᱟᱹᱡᱷᱤ ᱵᱮᱱᱟᱜᱼᱟᱭ᱾ ᱟᱨᱮ, ᱟᱹᱛᱩ ᱨᱤᱱ ᱡᱮᱛᱮ ᱦᱚᱲ ᱫᱩᱲᱩᱵ ᱠᱟᱛᱮ ᱦᱚᱸᱛᱚ ᱢᱟᱹᱡᱷᱤ ᱠᱚ ᱵᱟᱪᱷᱟᱣ ᱫᱟᱲᱮᱭᱟᱭᱟ᱾ ᱱᱤᱛ ᱠᱚᱲᱟ ᱠᱩᱲᱤ ᱚᱞ ᱯᱟᱲᱦᱟᱣ ᱦᱚᱲ ᱚᱸᱰᱮ ᱢᱮᱱᱟᱜ ᱠᱚᱣᱟ᱾ ᱟᱨ ᱚᱱᱠᱟ ᱵᱟᱝ ᱦᱩᱭᱩᱜ ᱠᱟᱱᱛᱮ ᱥᱟᱸᱜᱮ ᱢᱟᱹᱡᱷᱤ ᱯᱟᱨᱜᱟᱱᱟ ᱟᱵᱚ ᱛᱟᱞᱟᱨᱮ, ᱢᱟᱱᱮ, ᱵᱟᱝ ᱚᱞᱚᱜ ᱯᱟᱲᱦᱟᱜ ᱠᱚ, ᱢᱩᱨᱩᱠ ᱠᱚ, ᱵᱩᱞᱩᱜ ᱠᱚ, ᱥᱚᱝᱵᱤᱫᱷᱟᱱ ᱟᱭᱤᱱ ᱵᱟᱠᱚ ᱵᱩᱡᱷᱟᱹᱣᱟ᱾ ᱤᱱᱟᱹᱠᱷᱟᱱ ᱱᱚᱣᱟ ᱫᱷᱚᱨᱚᱢ ᱡᱩᱲᱩ ᱞᱟᱹᱜᱤᱫ, ᱵᱷᱟᱥᱟ ᱡᱩᱲᱩ ᱞᱟᱹᱜᱤᱫ, ᱚᱞᱪᱤᱠᱤ ᱡᱩᱲᱩ ᱞᱟᱹᱜᱤᱫ, ᱱᱚᱣᱟ ᱠᱚᱨᱮ ᱫᱮᱞᱟ ᱵᱚᱱ ᱨᱮᱞᱤ ᱢᱤᱴᱤᱝ ᱡᱩᱞᱩᱥ ᱨᱮ ᱢᱮᱱ ᱞᱮᱠᱷᱟᱱ ᱦᱟᱺᱰᱤ ᱠᱚ ᱠᱷᱚᱡᱟ᱾ ᱛᱚ ᱱᱚᱝᱠᱟᱱ ᱠᱚ ᱠᱟᱨᱚᱱ ᱛᱮᱦᱚᱸ ᱟᱹᱛᱩ ᱫᱤᱥᱚᱢ ᱨᱮ ᱱᱤᱥᱟᱹ ᱵᱟᱭ ᱪᱟᱵᱟᱜ ᱠᱟᱱᱟ, ᱰᱟᱹᱱ ᱯᱨᱚᱛᱷᱟ ᱵᱟᱭ ᱪᱟᱵᱟᱜ ᱠᱟᱱᱟ, ᱱᱚᱣᱟ ᱚᱱᱫᱷᱚ ᱯᱟᱹᱛᱭᱟᱹᱣ ᱠᱚ ᱵᱟᱭ ᱪᱟᱵᱟᱜ ᱠᱟᱱᱟ, ᱰᱟᱸᱰᱚᱢ ᱠᱚ, ᱵᱟᱲ ᱠᱚ, ᱵᱟᱨᱚᱱ ᱠᱚ, ᱰᱟᱹᱱ ᱯᱟᱱᱛᱮ ᱠᱚ, ᱦᱤᱥᱟᱹ ᱥᱩᱭᱟᱹ ᱠᱚ, ᱵᱷᱳᱴ ᱠᱤᱨᱤᱧ ᱟᱹᱠᱷᱨᱤᱧ ᱠᱚ᱾ ᱛᱚ ᱱᱚᱣᱟ ᱟᱱᱫᱳᱞᱚᱱ ᱠᱚ ᱡᱮᱛᱮ ᱟᱹᱫᱤᱵᱟᱹᱥᱤ ᱥᱮᱸᱜᱮᱞ ᱚᱵᱷᱤᱭᱟᱱᱮ ᱞᱟᱦᱟ ᱟᱠᱟᱫᱼᱟ, ᱟᱨ ᱵᱟᱹᱠᱤ ᱦᱚᱲ ᱠᱚᱦᱚᱸ ᱱᱚᱣᱟ ᱨᱮ ᱜᱟᱛᱮ ᱠᱚᱣᱟᱭ, ᱜᱚᱲᱚ ᱠᱚᱣᱟᱭ, ᱱᱚᱣᱟ ᱯᱟᱹᱛᱭᱟᱹᱣ ᱢᱮᱱᱟᱜᱼᱟ᱾ ᱟᱨ ᱱᱚᱣᱟ ᱟᱹᱫᱤᱵᱟᱹᱥᱤ ᱟᱱᱫᱳᱞᱚᱱ ᱫᱚ ᱵᱷᱟᱨᱚᱛ ᱫᱤᱥᱚᱢ ᱨᱮ 2023 ᱨᱮ ᱥᱚᱯᱷᱚᱞᱚᱜ ᱜᱮᱭᱟ᱾ ᱢᱟ ᱥᱟᱱᱟᱢ ᱠᱚ ᱟᱹᱰᱤ ᱡᱚᱦᱟᱨ ᱟᱨ ᱫᱷᱚᱱᱭᱚᱵᱟᱫ᱾ ᱟᱨ ᱟᱯᱮ ᱠᱚᱣᱟᱜ ᱦᱚᱸ ᱜᱚᱲᱚ ᱧᱟᱢᱚᱜ ᱠᱟᱱᱟ, ᱱᱚᱣᱟ ᱞᱟᱹᱜᱤᱫ ᱟᱯᱮ ᱠᱚᱦᱚᱸ ᱟᱹᱰᱤ ᱟᱹᱰᱤ ᱥᱟᱨᱦᱟᱣ ᱟᱨ ᱫᱷᱚᱱᱭᱚᱵᱟᱫ᱾